ᱦᱮᱞᱳ ᱜᱟᱛᱮ ᱠᱚ, ᱥᱟᱱᱟᱢ ᱠᱚ ᱡᱚᱦᱟᱨ ᱜᱮ ᱱᱚᱣᱟ ᱟᱵᱚᱣᱟᱜ ᱪᱮᱱᱮᱞ ᱥᱮᱫ ᱠᱷᱚᱱ᱾ ᱛᱚᱵᱮ ᱜᱟᱛᱮ ᱠᱚ, ᱟᱵᱚ ᱫᱚ ᱛᱤᱦᱤᱧ ᱫᱚ ᱟᱨᱦᱚᱸ ᱡᱚᱢᱮᱴᱳ ᱰᱤᱭᱩᱴᱤ ᱦᱮᱡ ᱦᱩᱭ ᱠᱟᱱᱟ ᱞᱟᱦᱟᱛᱮ ᱞᱮᱠᱟᱜᱮ᱾ ᱟᱨ ᱱᱤᱛᱚᱜ ᱫᱚ ᱵᱟᱨᱭᱟ ᱚᱨᱰᱟᱨ ᱧᱩᱨᱦᱟᱹᱣ ᱠᱟᱱᱟ, ᱢᱟᱞᱴᱤ ᱚᱨᱰᱟᱨ, ᱟᱞᱟᱜᱽ ᱟᱞᱟᱜᱽ ᱚᱨᱰᱟᱨ, ᱟᱞᱟᱜᱽ ᱟᱞᱟᱜᱽ ᱚᱨᱰᱟᱨ ᱠᱟᱱᱟ᱾ ᱟᱨ ᱵᱟᱱᱟᱨ ᱜᱮ ᱟᱞᱟᱜᱽ ᱟᱞᱟᱜᱽ ᱠᱟᱥᱴᱚᱢᱟᱨ ᱥᱮ ᱟᱞᱟᱜᱽ ᱟᱞᱟᱜᱽ ᱦᱳᱴᱮᱞ ᱨᱮᱭᱟᱜ ᱠᱟᱱᱟ ᱵᱟᱱᱟᱨ ᱜᱮ᱾ ᱛᱚᱵᱮ ᱮᱦᱚᱵ ᱦᱳᱴᱮᱞ ᱨᱮᱭᱟᱜ ᱚᱠᱟ ᱛᱟᱦᱮᱸ ᱞᱮᱱᱟ, ᱚᱱᱟ ᱫᱚ ᱯᱤᱠᱟᱯ ᱦᱩᱭ ᱠᱟᱱᱟ᱾ ᱱᱤᱛᱚᱜ ᱫᱚᱵᱚᱱ ᱪᱟᱞᱟᱜᱼᱟ ᱫᱚᱥᱟᱨᱟᱜ ᱦᱳᱴᱮᱞ ᱛᱮ, ᱫᱚᱥᱟᱨᱟᱜ ᱯᱤᱠᱟᱯ ᱞᱟᱹᱜᱤᱫ ᱛᱮ᱾ ᱛᱚᱵᱮ ᱱᱤᱛᱚᱜ ᱫᱚ ᱟᱵᱚ ᱫᱚ ᱫᱚᱥᱟᱨᱟᱜ ᱞᱳᱠᱮᱥᱚᱱ ᱨᱮᱵᱚᱱ ᱦᱤᱡᱩᱜ ᱠᱟᱱᱟ᱾ ᱟᱨ ᱫᱚᱥᱟᱨᱟᱜ ᱞᱳᱠᱮᱥᱚᱱ ᱨᱮ ᱡᱟᱦᱟᱸᱭ ᱚᱨᱰᱟᱨ ᱟᱠᱟᱫ, ᱩᱱᱤᱭᱟᱜ ᱧᱩᱛᱩᱢ ᱫᱚ ᱠᱟᱱ ᱛᱟᱭᱟ ᱚᱢᱤᱛ ᱢᱩᱨᱢᱩ, ᱦᱚᱲ ᱠᱚᱲᱟ ᱠᱟᱱᱟᱭ᱾ ᱟᱨ ᱩᱱᱤᱭᱟᱜ ᱮᱰᱨᱮᱥ ᱫᱚ ᱚᱱᱟ ᱤᱫᱤ ᱦᱚᱴᱚ ᱠᱟᱜ ᱦᱩᱭᱩᱜᱼᱟ, ᱚᱱᱟ ᱫᱚ ᱥᱟᱦᱟᱨ ᱠᱚᱞ ᱯᱟᱹᱠᱩᱲ ᱥᱩᱨ ᱨᱮᱜᱮ ᱢᱮᱱᱟᱜᱼᱟ, ᱚᱸᱰᱮ ᱤᱫᱤ ᱦᱚᱴᱚ ᱠᱟᱜ ᱦᱩᱭᱩᱜᱼᱟ᱾ ᱟᱨ ᱛᱚᱵᱮ ᱜᱟᱛᱮ ᱠᱚ, ᱱᱤᱛᱚᱜ ᱫᱚ ᱱᱚᱰᱮ ᱦᱳᱴᱮᱞ ᱛᱮ ᱦᱮᱡ ᱦᱩᱭᱱᱟ, ᱱᱚᱰᱮ ᱠᱷᱚᱡ ᱱᱚᱣᱟ ᱚᱨᱰᱟᱨ ᱤᱫᱤ ᱦᱩᱭᱩᱜᱼᱟ᱾ ᱱᱚᱣᱟ ᱫᱚ ᱯᱤᱠᱟᱯ ᱴᱩ ᱞᱳᱠᱮᱥᱚᱱ ᱢᱮᱱᱟᱜᱼᱟ ᱦᱳᱴᱮᱞ ᱥᱟᱜᱚᱨ᱾ ᱱᱚᱰᱮ ᱠᱷᱚᱡ ᱚᱱᱟ ᱥᱮᱠᱮᱱᱰᱟᱜ ᱚᱨᱰᱟᱨ ᱵᱚᱱ ᱤᱫᱤᱭᱟ᱾ ᱟᱨ ᱮᱦᱚᱵᱟᱜ ᱚᱠᱟᱧ ᱯᱤᱠᱟᱯ ᱠᱮᱫ, ᱚᱱᱟ ᱫᱚ ᱵᱟᱹᱧ ᱩᱫᱩᱜ ᱟᱫ ᱵᱚᱱᱟ᱾ ᱞᱳᱠᱮᱥᱚᱱ ᱨᱮᱵᱚᱱ ᱦᱮᱡ ᱠᱟᱱᱟ ᱟᱨ ᱱᱚᱰᱮ ᱩᱱᱤ ᱴᱷᱮᱱ ᱠᱷᱚᱡ ᱯᱚᱭᱥᱟ ᱵᱚᱱ ᱠᱟᱞᱮᱠᱴᱟ, 94 ᱴᱟᱠᱟ᱾ ᱟᱨ ᱱᱤᱛᱚᱜ ᱩᱱᱤ ᱠᱟᱥᱴᱚᱢᱟᱨ ᱱᱚᱰᱮ ᱠᱷᱚᱡ ᱵᱚᱱ ᱯᱷᱳᱱ ᱟᱭ ᱞᱟᱹᱜᱤᱫ᱾ ᱛᱚᱵᱮ ᱜᱟᱛᱮ ᱠᱚ, ᱠᱟᱥᱴᱚᱢᱟᱨ ᱵᱚᱱ ᱯᱷᱳᱱ ᱟᱫᱮᱭᱟ, ᱟᱫᱚ ᱱᱚᱣᱟ ᱞᱳᱠᱮᱥᱚᱱ ᱵᱷᱮᱨᱤᱯᱷᱟᱭ ᱵᱟᱝ ᱛᱟᱦᱮᱸ ᱞᱮᱱᱟ᱾ ᱟᱫᱚ ᱵᱷᱮᱨᱤᱯᱷᱟᱭ ᱵᱟᱝ ᱛᱟᱦᱮᱱ ᱠᱷᱟᱡ ᱫᱚ ᱮᱴᱟᱜ ᱥᱮᱫ ᱦᱚᱸᱠᱚ ᱤᱫᱤ ᱫᱟᱲᱮᱭᱟᱢᱟ ᱢᱮᱯ ᱫᱣᱟᱨᱟ᱾ ᱟᱫᱚ ᱱᱤᱛᱚᱜ ᱱᱚᱣᱟ ᱢᱮᱯ ᱫᱚ ᱜᱟᱹᱞᱛᱤ ᱜᱮ ᱛᱟᱦᱮᱸ ᱞᱮᱱᱟ᱾ ᱱᱤᱛᱚᱜ ᱯᱷᱳᱱ ᱠᱟᱛᱮ ᱚᱠᱟᱨᱮ ᱵᱚᱞᱟᱣ ᱠᱟᱹᱫᱤᱧᱟ, ᱚᱸᱰᱮ ᱱᱚᱣᱟᱧ ᱤᱫᱤᱭᱮᱫ ᱠᱟᱱᱟ᱾ ᱟᱨ ᱛᱚᱵᱮ ᱜᱟᱛᱮ ᱠᱚ, ᱟᱯᱮ ᱥᱮᱫ ᱫᱟᱜ ᱫᱟᱭ ᱥᱮ ᱵᱟᱭ ᱫᱟᱜ ᱠᱟᱱᱟ, ᱞᱟᱹᱭ ᱛᱟᱵᱚᱱ ᱯᱮ᱾ ᱪᱮᱫ ᱞᱮᱠᱟ ᱵᱩᱡᱷᱟᱹᱜ ᱠᱟᱱᱟ, ᱥᱤᱛᱩᱝ ᱥᱮ ᱜᱚᱨᱚᱢ? ᱢᱮᱱᱠᱷᱟᱱ ᱱᱚᱛᱮ ᱫᱚ ᱟᱹᱰᱤ ᱜᱚᱨᱚᱢ ᱵᱩᱡᱷᱟᱹᱜ ᱠᱟᱱᱟ ᱟᱨ ᱫᱟᱜ ᱦᱚᱸᱭ ᱫᱟᱜ ᱮᱫ ᱠᱟᱱ ᱜᱮᱭᱟ᱾ ᱥᱟᱶᱛᱮ ᱟᱨ ᱦᱚᱸᱜᱼᱚᱭ ᱜᱷᱟᱥ ᱠᱚᱯᱮ ᱧᱮᱞ ᱫᱟᱲᱮᱭᱟᱜᱼᱟ, ᱠᱟᱡᱟᱠ ᱜᱷᱟᱥ ᱠᱟᱱᱟ᱾ ᱫᱟᱜ ᱨᱮᱭᱟᱜ ᱫᱚ ᱠᱳᱭ ᱠᱟᱹᱢᱤ ᱵᱟᱹᱱᱩᱜᱼᱟ, ᱢᱮᱱᱠᱷᱟᱱ ᱥᱤᱛᱩᱝ ᱫᱚ ᱮᱱᱦᱚᱸ ᱟᱹᱰᱤ ᱡᱟᱹᱥᱛᱤ ᱜᱮ ᱥᱤᱛᱩᱝ ᱠᱟᱱᱟ᱾ ᱦᱤᱡᱩᱜ ᱢᱮ᱾ ᱛᱚᱵᱮ ᱜᱟᱛᱮ ᱠᱚ, ᱱᱚᱜᱼᱚᱭ ᱤᱧᱨᱮᱱ ᱠᱟᱥᱴᱚᱢᱟᱨ ᱠᱟᱱᱟᱭ, ᱱᱩᱭ ᱡᱚᱢᱮᱴᱳ ᱠᱷᱚᱡ ᱚᱨᱰᱟᱨ ᱟᱠᱟᱫ ᱛᱟᱦᱮᱱᱟ᱾ ᱟᱫᱚ ᱚᱨᱰᱟᱨᱤᱧ ᱟᱹᱜᱩ ᱟᱠᱟᱫᱮᱭᱟ ᱮᱜᱽ ᱨᱳᱞ ᱠᱷᱚᱡ, ᱱᱩᱭ ᱥᱟᱜᱚᱨ ᱦᱳᱴᱮᱞ ᱨᱮ ᱛᱟᱦᱮᱸ ᱞᱮᱱ ᱛᱟᱭᱟ᱾ ᱟᱫᱚ ᱱᱩᱭ ᱵᱚᱱ ᱮᱢᱟᱣᱟᱭᱟ ᱱᱚᱰᱮ᱾ ᱪᱮᱫ ᱧᱩᱛᱩᱢ ᱠᱟᱱ ᱛᱟᱢᱟ? ᱚᱢᱤᱛ ᱢᱩᱨᱢᱩ᱾ ᱚᱢᱤᱛ ᱢᱩᱨᱢᱩ, ᱚᱠᱟᱢ ᱚᱞ ᱟᱠᱟᱫ ᱛᱟᱦᱮᱸ ᱚᱱᱟ ᱨᱮ ᱵᱟᱝ? ᱦᱮᱸ᱾ ᱚ, ᱪᱮᱫ ᱮᱢ ᱪᱤᱠᱟᱹᱭᱮᱫᱟ? ᱪᱮᱫ ᱦᱚᱸ ᱵᱟᱝ, ᱯᱟᱲᱦᱟᱜ ᱠᱟᱹᱱᱟᱹᱧ᱾ ᱚᱠᱟ ᱠᱞᱟᱥ ᱨᱮ? ᱫᱩᱢᱠᱟ 8 ᱠᱞᱟᱥ ᱨᱮ᱾ ᱫᱩᱢᱠᱟ ᱨᱮᱢ ᱯᱟᱲᱦᱟᱜ ᱠᱟᱱᱟ? ᱦᱮᱸ᱾ ᱚ ᱟᱪᱪᱷᱟ, ᱫᱩᱢᱠᱟ ᱫᱚ ᱚᱠᱟ ᱥᱠᱩᱞ? ᱫᱩᱢᱠᱟ ᱥᱮᱠᱨᱮᱴ ᱦᱟᱨᱴ᱾ Secret heart? ᱦᱮᱸ᱾ ᱚ ᱟᱪᱪᱷᱟ, ᱦᱤᱱᱫᱤ ᱢᱤᱰᱤᱭᱟᱢ ᱥᱮ English medium? English medium. English medium, ᱟᱹᱰᱤ ᱵᱷᱟᱹᱜᱤ, ᱟᱹᱰᱤ ᱱᱟᱯᱟᱭ᱾ ᱦᱮᱸ, ᱟᱪᱪᱷᱟ, ᱴᱷᱤᱠ ᱜᱮᱭᱟ᱾ ᱛᱚᱵᱮ ᱜᱟᱛᱮ ᱠᱚ, ᱚᱱᱟ ᱚᱰᱟᱨ ᱫᱚᱵᱚᱱ ᱤᱫᱤ ᱦᱚᱴᱚ ᱟᱫᱮᱭᱟ ᱟᱨ ᱠᱟᱥᱴᱚᱢᱟᱨ ᱦᱚᱸᱵᱚᱱ ᱧᱮᱞ ᱠᱮᱫᱮ ᱜᱮᱭᱟ᱾ ᱟᱨ ᱱᱤᱛᱚᱜ ᱫᱚ ᱨᱩᱣᱟᱹᱲᱚᱜ ᱦᱩᱭᱩᱜ ᱠᱟᱱᱟ ᱦᱟᱱᱛᱮ ᱵᱟᱡᱟᱨ ᱥᱮᱫ ᱜᱮ᱾ ᱱᱚᱛᱮ ᱫᱚ ᱟᱹᱛᱩ ᱫᱤᱥᱚᱢ ᱥᱮᱫ ᱦᱩᱭ ᱞᱮᱱᱟ, ᱟᱹᱛᱩ ᱫᱤᱥᱚᱢ ᱥᱮᱫ ᱦᱮᱡ ᱦᱩᱭ ᱞᱮᱱᱟ᱾ ᱱᱚᱛᱮ ᱫᱚ ᱵᱟᱡᱟᱨ ᱠᱷᱚᱱ ᱥᱟᱺᱜᱤᱧ ᱜᱮᱭᱟ, 3-4 ᱠᱤᱞᱳᱢᱤᱴᱟᱨ ᱦᱮᱱᱟᱜᱼᱟ᱾ ᱟᱨ ᱫᱮᱞᱟ ᱱᱤᱛᱚᱜ ᱵᱟᱡᱟᱨ ᱥᱮᱫ ᱵᱚᱱ ᱨᱩᱣᱟᱹᱲᱚᱜᱼᱟ᱾ ᱟᱨ ᱛᱮᱦᱮᱧᱟᱜ ᱵᱷᱤᱰᱤᱭᱳ ᱫᱚ ᱚᱸᱰᱮ ᱜᱮ ᱢᱩᱪᱟᱹᱫ ᱮᱱ ᱛᱟᱵᱚᱱᱟ᱾ ᱢᱟ ᱥᱟᱱᱟᱢ ᱠᱚ ᱡᱚᱦᱟᱨ ᱜᱮ᱾